ᱚᱞᱪᱤᱠᱤ ᱥᱮᱪᱮᱫ ᱛᱟᱞᱢᱟ ᱤᱭᱩᱴᱤᱭᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱟᱹᱰᱤ ᱩᱥᱛᱟᱹᱭ ᱜᱩᱱ ᱢᱟᱱᱟᱣ ᱡᱚᱦᱟᱨ᱾ ᱜᱟᱛᱮ ᱠᱚ, ᱥᱟᱱᱟᱢ ᱠᱚᱜᱮ ᱦᱚᱭᱛᱚ ᱱᱟᱯᱟᱭ ᱜᱮ ᱢᱮᱱᱟᱜ ᱯᱮᱭᱟ ᱟᱨ ᱱᱟᱯᱟᱭ ᱜᱮ ᱛᱟᱦᱮᱱ ᱯᱮ᱾ ᱤᱧ ᱦᱚᱸ ᱱᱟᱯᱟᱭ ᱜᱮ ᱢᱤᱱᱟᱹᱧᱟ᱾ ᱟᱫᱚ ᱛᱮᱦᱮᱧ ᱫᱚ ᱟᱨᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱚᱱᱟ ᱫᱚ ᱦᱩᱭᱩᱜ ᱠᱟᱱᱟ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫ ᱦᱚᱲ ᱥᱮᱨᱮᱧ ᱯᱚᱛᱚᱵ᱾ ᱚᱱᱟ ᱯᱚᱛᱚᱵ ᱨᱮᱱᱟᱜ ᱥᱮᱨᱮᱧ ᱜᱟᱜ ᱜᱟᱵᱟᱱ ᱛᱟᱞᱟᱛᱮ ᱟᱵᱚ ᱱᱚᱣᱟ ᱠᱟᱛᱷᱟ ᱵᱚᱱ ᱵᱟᱰᱟᱭ ᱧᱟᱢᱟ᱾ ᱛᱮᱦᱮᱧ ᱫᱚ ᱱᱚᱣᱟ ᱵᱷᱤᱰᱤᱭᱳ ᱛᱟᱞᱟᱛᱮ ᱱᱚᱣᱟ ᱠᱟᱛᱷᱟ ᱵᱚᱱ ᱵᱟᱰᱟᱭ ᱧᱟᱢᱟ, ᱯᱤᱞᱪᱩ ᱛᱤᱠᱤᱱ ᱪᱟᱸᱫᱚ ᱵᱚᱸᱜᱟ ᱫᱤᱥᱚᱢ ᱫᱚᱦᱚ ᱞᱟᱹᱜᱤᱫ ᱪᱮᱫ ᱮ ᱮᱢᱟᱫ ᱠᱤᱱ ᱛᱟᱦᱮᱸᱫ, ᱱᱚᱣᱟ ᱤᱫᱤ ᱠᱟᱛᱮ ᱵᱚᱱ ᱵᱟᱰᱟᱭ ᱧᱟᱢᱟ᱾ ᱟᱫᱚ ᱚᱱᱟ ᱫᱚ ᱜᱩᱨᱩ ᱜᱚᱢᱠᱮ ᱥᱮᱨᱮᱧ ᱠᱚᱭ ᱜᱟᱜ ᱜᱟᱵᱟᱱ ᱟᱠᱟᱫ, ᱚᱱᱟ ᱥᱮᱨᱮᱧ ᱜᱟᱜ ᱜᱟᱵᱟᱱ ᱛᱟᱞᱟ ᱠᱷᱚᱱ ᱜᱮ ᱟᱵᱚ ᱱᱚᱣᱟ ᱠᱟᱛᱷᱟ ᱫᱚᱵᱚᱱ ᱵᱟᱰᱟᱭ ᱧᱟᱢᱟ᱾ ᱟᱫᱚ ᱱᱤᱛᱚᱜ ᱫᱚᱵᱚᱱ ᱟᱸᱡᱚᱢ ᱞᱮᱜᱮ ᱛᱚᱵᱮ, ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱱᱟ ᱥᱮᱨᱮᱧ ᱠᱚ ᱚᱠᱟ ᱞᱮᱠᱟᱭ ᱜᱟᱜ ᱜᱟᱵᱟᱱ ᱟᱠᱟᱫᱟ, ᱚᱱᱟ ᱠᱟᱛᱷᱟ᱾ ᱯᱤᱞᱪᱩ ᱠᱤᱱ ᱵᱟᱯᱞᱟ ᱠᱟᱛᱮ ᱡᱮᱜᱮᱫ ᱱᱟᱣᱟ ᱜᱮ ᱟᱨ ᱫᱷᱩᱸᱛ ᱜᱮᱠᱤᱱ ᱟᱹᱭᱠᱟᱹᱣ ᱠᱮᱫᱼᱟ᱾ ᱪᱟᱸᱫᱚᱭ ᱟᱬᱜᱚᱭᱮᱱᱟ, ᱦᱟᱯᱲᱟᱢ ᱠᱤᱱ ᱱᱮᱦᱚᱨᱟᱱᱟ ᱟᱨ ᱠᱤᱱ ᱠᱩᱞᱤᱭᱮᱱᱟ᱾ ᱟᱨᱦᱚᱸ ᱥᱮᱨᱮᱧ ᱠᱚᱫᱚ ᱱᱚᱝᱠᱟᱭ ᱜᱟᱵᱟᱱ ᱤᱫᱤ ᱟᱠᱟᱫᱟ, ᱠᱩᱲᱤ ᱵᱟᱝ ᱨᱮ ᱠᱚᱲᱟ ᱛᱟᱨᱟ, ᱠᱚᱲᱟ ᱵᱟᱝ ᱨᱮ ᱠᱩᱲᱤ ᱛᱟᱨᱟ, ᱡᱤᱣᱤ ᱨᱮ ᱢᱟᱭᱟ ᱵᱚᱞᱚᱭᱮᱱᱟ ᱦᱚ᱾ ᱪᱮᱫ ᱫᱚ ᱦᱮᱡ ᱮᱱ ᱪᱮᱫ ᱫᱚ ᱵᱟᱝᱟ, ᱪᱮᱫ ᱫᱚ ᱱᱟᱹᱭᱠᱟᱹᱣ ᱪᱮᱫ ᱫᱚ ᱵᱟᱝᱟ, ᱡᱤᱣᱤ ᱠᱤᱱ ᱱᱟᱹᱭᱠᱟᱹᱣ ᱱᱟᱣᱟ ᱱᱟᱣᱟ ᱦᱚ᱾ ᱵᱩᱜᱤ ᱵᱟᱹᱲᱤᱡ ᱧᱮᱞ ᱧᱟᱢᱟᱠᱤᱱ, ᱞᱟᱡᱟ ᱵᱚᱛᱚᱨ ᱱᱟᱹᱭᱠᱟᱹᱣ ᱠᱤᱱ, ᱦᱟᱯᱲᱟᱢ ᱠᱤᱱ ᱫᱟᱸᱫᱷᱟ ᱡᱚᱝᱟ ᱦᱚ᱾ ᱡᱮᱜᱮᱫ ᱱᱚᱝᱠᱟ ᱛᱚᱯᱚᱞ ᱟᱠᱟᱱ, ᱡᱤᱣᱤ ᱫᱚ ᱱᱚᱝᱠᱟ ᱡᱚᱲᱟᱣ ᱟᱠᱟᱱ, ᱦᱟᱯᱲᱟᱢ ᱠᱤᱱ ᱪᱮᱫ ᱠᱤᱱ ᱪᱤᱠᱟᱹᱭᱟ ᱦᱚ᱾ ᱧᱤᱫᱟᱹ ᱱᱟᱸᱜᱟ ᱥᱮᱛᱟᱜ ᱮᱱᱟ, ᱞᱟᱡᱟ ᱵᱚᱛᱚᱨ ᱛᱟᱹᱦᱩᱭᱮᱱᱟ, ᱥᱟᱠᱟᱢ ᱛᱮᱠᱤᱱ ᱯᱮᱸᱫᱮᱧ ᱮᱱᱟ ᱦᱚ᱾ ᱥᱤᱸᱜᱮ ᱵᱚᱸᱜᱟᱭ ᱨᱟᱠᱟᱵ ᱮᱱᱟ, ᱢᱟᱨᱟᱝ ᱵᱩᱨᱩᱭ ᱥᱮᱴᱮᱨᱮᱱᱟ, ᱦᱟᱯᱲᱟᱢ ᱠᱤᱱ ᱜᱤᱰᱤᱭᱮᱱᱟ ᱦᱚ᱾ ᱦᱟᱯᱲᱟᱢ ᱠᱤᱱ ᱱᱮᱦᱚᱨ ᱟᱫᱚ, ᱦᱟᱯᱲᱟᱢ ᱠᱤᱱ ᱠᱩᱞᱤ ᱡᱚᱝᱟ ᱫᱚ, ᱪᱟᱸᱫᱚ ᱵᱚᱸᱜᱟᱭ ᱨᱟᱹᱥᱠᱟᱹ ᱧᱟᱢᱚᱜ ᱦᱚ᱾ ᱪᱟᱸᱫᱚ ᱵᱚᱸᱜᱟᱭ ᱵᱩᱜᱤᱭᱟᱠᱤᱱ, ᱪᱟᱸᱫᱚ ᱵᱚᱸᱜᱟᱭ ᱞᱟᱹᱭᱟᱠᱤᱱᱟ, ᱦᱟᱯᱲᱟᱢ ᱠᱤᱱ ᱟᱸᱡᱚᱢ ᱠᱮᱫᱟ ᱦᱳ᱾ ᱱᱚᱜᱼᱚᱭ ᱱᱚᱝᱠᱟ ᱥᱮᱨᱮᱧ ᱠᱚᱫᱚᱭ ᱜᱟᱵᱟᱱ ᱟᱠᱟᱫᱟ᱾ ᱟᱨᱦᱚᱸ ᱢᱩᱪᱟᱹᱫ ᱨᱮ ᱱᱚᱝᱠᱟᱭ ᱢᱮᱱ ᱟᱠᱟᱫᱟ, ᱡᱤᱣᱤ ᱱᱚᱝᱠᱟᱭᱮᱱ ᱫᱚ, ᱠᱩᱲᱤ ᱫᱚ ᱠᱚᱲᱟ ᱵᱟᱝᱠᱷᱟᱱ, ᱠᱚᱲᱟ ᱫᱚ ᱠᱩᱲᱤ ᱵᱟᱝᱠᱷᱟᱱ, ᱡᱤᱣᱤ ᱜᱚᱴᱟ ᱵᱟᱝᱠᱤᱱ ᱟᱹᱭᱠᱟᱹᱣ ᱞᱟᱜᱼᱟ᱾ ᱪᱟᱸᱫᱚ ᱵᱚᱸᱜᱟ ᱜᱮ ᱫᱤᱥᱚᱢ ᱫᱚᱦᱚ ᱱᱚᱝᱠᱟ ᱢᱟᱭᱟᱭ ᱮᱢᱟᱫ ᱠᱤᱱᱟ᱾ ᱟᱫᱚ ᱱᱚᱜᱼᱚᱭ ᱱᱚᱝᱠᱟ ᱥᱮᱨᱮᱧ ᱠᱚᱫᱚᱭ ᱜᱟᱜ ᱜᱟᱵᱟᱱ ᱟᱠᱟᱫᱟ, ᱚᱱᱟ ᱵᱚᱱ ᱟᱸᱡᱚᱢ ᱠᱮᱫᱟ᱾ ᱟᱫᱚ ᱱᱚᱣᱟ ᱜᱮ ᱠᱟᱹᱴᱤᱡ ᱥᱚᱡᱷᱮ ᱧᱚᱜ ᱛᱮ ᱟᱨᱦᱚᱸᱧ ᱞᱟᱹᱭ ᱧᱚᱜᱟᱜ ᱠᱟᱱᱟ᱾ ᱯᱤᱞᱪᱩ ᱛᱤᱠᱤᱱ ᱦᱟᱺᱰᱤ ᱧᱩ ᱠᱟᱛᱮ ᱡᱚᱠᱷᱚᱱ ᱠᱤᱱ ᱵᱩᱞ ᱮᱱᱟ, ᱟᱫᱚ ᱵᱩᱞ ᱮᱱ ᱠᱷᱟᱱ ᱠᱤᱱ ᱡᱟᱦᱟᱸ ᱞᱟᱡᱟᱣ ᱵᱚᱛᱚᱨ ᱟᱹᱠᱤᱱ ᱠᱤᱱ ᱟᱹᱭᱠᱟᱹᱣᱮᱫ ᱛᱟᱦᱮᱸᱫ, ᱚᱱᱟ ᱫᱚᱠᱤᱱ ᱫᱮᱭᱟ ᱠᱮᱫ ᱛᱮ, ᱟᱫᱚ ᱟᱹᱠᱤᱱ ᱦᱟᱺᱰᱤ ᱧᱩ ᱠᱟᱛᱮ ᱱᱟᱣᱟ ᱜᱮ ᱫᱤᱞ ᱫᱟᱲᱮ ᱠᱤᱱ ᱟᱹᱭᱠᱟᱹᱣ ᱠᱮᱫ ᱛᱮᱠᱤᱱ ᱡᱩᱨᱤ ᱡᱚᱛᱟᱭᱮᱱᱟ᱾ ᱟᱫᱚ ᱚᱱᱟᱜᱮ ᱡᱚᱠᱷᱚᱱ ᱜᱮ ᱟᱹᱠᱤᱱ ᱚᱱᱟ ᱵᱩᱞ ᱠᱷᱚᱱ ᱠᱤᱱ ᱥᱚᱛᱮᱭᱮᱱᱟ, ᱩᱱ ᱫᱚ ᱟᱫᱚ ᱩᱭᱦᱟᱹᱨ ᱦᱮᱡ ᱟᱹᱠᱤᱱ ᱠᱟᱱᱟ ᱡᱮ ᱪᱮᱫ ᱞᱤᱧ ᱠᱟᱹᱭ ᱠᱮᱜᱼᱟ ᱢᱮᱱᱛᱮ᱾ ᱟᱫᱚ ᱡᱚᱠᱷᱚᱱ ᱧᱤᱫᱟᱹ ᱟᱸᱜᱟᱭᱮᱱᱟ, ᱥᱤᱧ ᱵᱚᱸᱜᱟ ᱦᱚᱸᱭ ᱨᱟᱠᱟᱵ ᱮᱱᱟ, ᱢᱟᱨᱟᱝ ᱵᱩᱨᱩᱭ ᱟᱬᱜᱚᱭᱮᱱᱟ, ᱩᱱᱤ ᱴᱷᱮᱱ ᱠᱤᱱ ᱱᱮᱦᱚᱨᱮᱱᱟ ᱟᱨ ᱠᱤᱱ ᱠᱩᱞᱤᱭᱮᱱᱟ ᱡᱮ, ᱱᱚᱣᱟ ᱫᱚ ᱛᱤᱱᱟᱹᱜ ᱞᱤᱧ ᱵᱩᱜᱤ ᱠᱮᱜᱼᱟ ᱥᱮᱞᱤᱧ ᱵᱟᱹᱲᱤᱡ ᱠᱮᱜᱼᱟ, ᱞᱟᱹᱭ ᱟᱹᱞᱤᱧ ᱢᱮ᱾ ᱩᱱᱨᱮ ᱪᱟᱸᱫᱚ ᱵᱚᱸᱜᱟᱭ ᱞᱟᱹᱭ ᱠᱮᱫᱟ ᱠᱩᱥᱤ ᱠᱟᱛᱮ, ᱵᱟᱝᱟ, ᱱᱚᱣᱟ ᱫᱚ ᱵᱩᱜᱤ ᱜᱮᱵᱤᱱ ᱠᱟᱹᱢᱤ ᱟᱠᱟᱜᱼᱟ, ᱵᱟᱹᱲᱤᱡ ᱫᱚ ᱵᱟᱹᱵᱤᱱ ᱠᱟᱹᱢᱤ ᱟᱠᱟᱜᱼᱟ᱾ ᱱᱚᱝᱠᱟ ᱜᱮ ᱡᱩᱨᱤ ᱡᱚᱛᱟ ᱛᱟᱦᱮᱱ ᱵᱤᱱ ᱟᱨ ᱢᱟᱹᱱᱢᱤ ᱵᱟᱹᱰ ᱠᱚᱵᱤᱱ᱾ ᱟᱫᱚ ᱯᱤᱞᱪᱩ ᱛᱤᱠᱤᱱ ᱦᱚᱸ ᱚᱱᱠᱟ ᱜᱮᱠᱤᱱ ᱛᱟᱦᱮᱸᱭᱮᱱᱟ᱾ ᱟᱨ ᱪᱟᱸᱫᱚ ᱵᱚᱸᱜᱟ ᱫᱚ ᱩᱱᱠᱤᱱᱟᱜ ᱢᱟᱭᱟ ᱫᱚ ᱟᱡ ᱜᱮ ᱱᱚᱝᱠᱟᱭ ᱡᱚᱲᱟᱣ ᱟᱠᱟᱫᱟ ᱡᱮ ᱠᱩᱲᱤ ᱵᱟᱝᱠᱷᱟᱱ ᱠᱚᱲᱟ ᱟᱨ ᱠᱚᱲᱟ ᱵᱟᱝᱠᱷᱟᱱ ᱠᱩᱲᱤ ᱟᱞᱚᱠᱤᱱ ᱛᱟᱦᱮᱸ ᱫᱟᱲᱮᱭᱟᱜ ᱢᱟ᱾ ᱫᱤᱥᱚᱢ ᱫᱚᱦᱚ ᱞᱟᱹᱜᱤᱫ ᱪᱟᱸᱫᱚ ᱵᱚᱸᱜᱟ ᱜᱮ ᱱᱚᱣᱟ ᱢᱟᱭᱟ ᱫᱚᱭ ᱮᱢᱟᱫ ᱠᱤᱱᱟ᱾ ᱚᱱᱟ ᱦᱚᱛᱮ ᱛᱮ ᱟᱹᱠᱤᱱ ᱟᱹᱠᱤᱱ ᱛᱟᱞᱟᱨᱮ ᱱᱚᱝᱠᱟ ᱠᱤᱱ ᱩᱯᱭᱦᱟᱹᱨ ᱮᱱᱟ᱾ ᱛᱟᱦᱞᱮ ᱟᱵᱚ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭ ᱧᱟᱢ ᱠᱮᱫᱟ, ᱪᱟᱸᱫᱚ ᱵᱚᱸᱜᱟ ᱜᱮ ᱯᱤᱞᱪᱩ ᱛᱤᱠᱤᱱ ᱫᱤᱥᱚᱢ ᱫᱚᱦᱚ ᱞᱟᱹᱜᱤᱫ ᱱᱚᱣᱟ ᱢᱟᱭᱟ ᱫᱚᱭ ᱮᱢᱟᱫ ᱠᱤᱱ ᱛᱟᱦᱮᱸᱫᱼᱟ᱾ ᱟᱵᱚ ᱡᱟᱦᱟᱸ ᱟᱵᱚᱣᱟᱜ ᱢᱚᱱ ᱨᱮ ᱠᱩᱠᱞᱤ ᱛᱟᱦᱮᱸ ᱠᱟᱱᱟ ᱡᱮ ᱪᱟᱸᱫᱚ ᱵᱚᱸᱜᱟ ᱯᱤᱞᱪᱩ ᱛᱤᱠᱤᱱ ᱫᱤᱥᱚᱢ ᱫᱚᱦᱚ ᱞᱟᱹᱜᱤᱫ ᱪᱮᱫ ᱮ ᱮᱢᱟᱫ ᱠᱤᱱ ᱛᱟᱦᱮᱱᱟ᱾ ᱛᱟᱦᱞᱮ ᱟᱵᱚ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭ ᱧᱟᱢ ᱠᱮᱫᱟ, ᱪᱟᱸᱫᱚ ᱵᱚᱸᱜᱟ ᱯᱤᱞᱪᱩ ᱛᱤᱠᱤᱱ ᱫᱚ ᱫᱤᱥᱚᱢ ᱫᱚᱦᱚ ᱞᱟᱹᱜᱤᱫ ᱢᱟᱭᱟᱭ ᱮᱢᱟᱫ ᱠᱤᱱ ᱛᱟᱦᱮᱸᱫ, ᱡᱮ ᱠᱩᱲᱤ ᱵᱟᱝᱠᱷᱟᱱ ᱠᱚᱲᱟ ᱟᱞᱚᱭ ᱛᱟᱦᱮᱸ ᱫᱟᱲᱮᱭᱟᱜ ᱢᱟ, ᱠᱚᱲᱟ ᱵᱟᱝᱠᱷᱟᱱ ᱠᱩᱲᱤ ᱟᱞᱚᱭ ᱛᱟᱦᱮᱸ ᱫᱟᱲᱮᱭᱟᱜ ᱢᱟ, ᱟᱹᱠᱤᱱ ᱛᱟᱞᱟᱨᱮ ᱱᱚᱝᱠᱟᱱ ᱩᱯᱩᱭᱦᱟᱹᱨ ᱡᱤᱱᱤᱥ ᱛᱟᱦᱮᱱ ᱢᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱥᱟᱱᱟᱢ ᱠᱚᱜᱮ ᱡᱚᱦᱟᱨ, ᱟᱨᱦᱚᱸ ᱛᱟᱭᱚᱢ ᱫᱟᱨᱟᱢ ᱨᱮ ᱱᱚᱝᱠᱟ ᱜᱮᱵᱚᱱ ᱧᱟᱯᱟᱢᱟ᱾